अरे वो गुंडा लोग आ चुके हैं इधर यार, मेरा आँखों में आंसू निकल रहा है। कितना इसमें नाक से भी ये हो रहा है रे। ए सुनीता, ए सुनीता, निकलो रे, बहुत गाड़ी से आ रहा है रे, आतंकवादी गाड़ी से आ रहा है रे, निकलो रे। ᱩᱰᱩᱠᱚᱜ ᱯᱮ, ᱩᱰᱩᱠᱚᱜ ᱯᱮ᱾ ᱛᱟᱦᱟᱥ ᱱᱟᱦᱟᱥ ᱠᱚ ᱫᱟᱹᱲ ᱫᱟ, ᱛᱟᱦᱟᱥ ᱱᱟᱦᱟᱥ ᱦᱚᱲ ᱠᱚ ᱫᱟᱹᱲ ᱫᱟ᱾ ᱪᱮᱫ ᱠᱚ ᱪᱤᱠᱟᱹᱭᱮᱱ ᱠᱚ? ᱢᱟ ᱟᱞᱮ ᱥᱠᱩᱞ ᱨᱮ ᱢᱮᱱᱟᱜ ᱞᱮᱭᱟ, ᱱᱚᱣᱟ ᱠᱚᱨᱮ ᱧᱮᱞ ᱠᱟᱱ ᱜᱮᱭᱟ ᱯᱮ᱾ ᱟᱹᱞᱤᱧ ᱫᱚ ᱪᱮᱫ ᱞᱤᱧ ᱪᱤᱠᱟᱹᱭᱟ, ᱚᱠᱟ ᱥᱮᱫ ᱨᱮ ᱫᱟᱹᱲᱟ? ᱟᱨ ᱩᱱᱠᱩ ᱱᱩᱠᱩ ᱦᱚᱸ ᱧᱮᱞ ᱞᱟᱹᱜᱤᱫ, ᱧᱮᱞ ᱠᱚᱯᱮ ᱪᱮᱫ ᱞᱮᱠᱟ ᱠᱚ ᱧᱮᱞ ᱫᱟ᱾ ᱩᱱᱠᱩ ᱧᱮᱞ ᱞᱟᱹᱜᱤᱫ ᱯᱮ, ᱟᱵ ᱱᱤᱛᱚᱜ ᱯᱟᱸᱪ ᱫᱷᱟᱣ ᱠᱚ ᱴᱷᱩ ᱠᱮᱫᱟ, ᱯᱟᱸᱪ᱾ ᱥᱟᱺᱜᱤᱧ ᱠᱷᱚᱱ ᱚᱸᱰᱮ ᱢᱚᱡᱽ ᱦᱩᱭᱩᱜᱼᱟ ᱢᱮᱱᱛᱮ, ᱟᱨ ᱟᱭᱢᱟ ᱫᱷᱟᱣ ᱠᱚ ᱴᱷᱩ ᱠᱮᱫᱟ ᱵᱚᱢ, ᱟᱨ ᱩᱱᱠᱩ ᱠᱚ ᱫᱟᱹᱲ ᱫᱟ, ᱩᱱᱠᱩ ᱠᱚ ᱫᱟᱹᱲ ᱫᱟ, ᱢᱟ ᱧᱮᱞ ᱠᱚᱯᱮ ᱫᱟᱭᱟ ᱠᱟᱛᱮ᱾ ᱱᱮᱥᱟᱜ ᱫᱚ ᱯᱨᱳᱜᱨᱟᱢ ᱫᱚ ᱧᱮᱞ ᱠᱚᱣᱟ, ᱢᱮᱱᱠᱷᱟᱱ ᱵᱟᱝ ᱦᱩᱭ ᱞᱮᱱᱟ᱾ ᱟᱨ ᱚᱸᱰᱮ ᱵᱷᱟᱜᱚ, ᱵᱷᱟᱜᱚ, ᱟᱹᱰᱤ ᱮᱢᱚᱱ ᱥᱟᱨᱟᱢ ᱠᱚ ᱤᱫᱤ ᱛᱟᱭᱟ, ᱛᱚᱵᱮ ᱢᱟ ᱛᱚᱵᱮ ᱧᱮᱞ ᱯᱮ᱾ ᱜᱤᱫᱽᱨᱟᱹ ᱠᱚ ᱠᱟᱱ ᱛᱟᱦᱮᱸᱫ᱾ ᱠᱟᱹᱴᱤᱡ ᱠᱟᱹᱴᱤᱡ ᱜᱤᱫᱽᱨᱟᱹ ᱠᱚ ᱫᱟᱞ ᱠᱟᱜ ᱠᱚᱣᱟ᱾ ᱟᱨ ᱱᱩᱭ ᱱᱮᱛᱟᱨ, ᱱᱩᱭ ᱚᱠᱟ ᱥᱮᱫ ᱠᱚ ᱫᱟᱞ ᱠᱮᱫᱮᱭᱟ? ᱪᱮᱦᱨᱟ, ᱪᱮᱦᱨᱟ ᱱᱮᱛᱟᱨ᱾ ᱟᱭᱳ ᱦᱚᱲ ᱠᱚ ᱫᱟᱞ ᱠᱟᱜ ᱠᱚᱣᱟ, ᱟᱭᱳ ᱦᱚᱲ ᱠᱚ ᱫᱟᱞ ᱠᱟᱜ ᱠᱚᱣᱟ᱾ ᱜᱤᱫᱽᱨᱟᱹ ᱥᱟᱵ ᱠᱟᱛᱮ ᱱᱩᱭ ᱠᱚ ᱫᱟᱞ ᱠᱟᱜ ᱠᱚᱣᱟ᱾ ᱟᱨ ᱱᱩᱭ ᱜᱤᱫᱽᱨᱟᱹ ᱠᱚ, ᱱᱩᱭ ᱠᱚ ᱫᱟᱞ ᱠᱟᱜ ᱛᱚ ᱜᱟᱛᱮ ᱠᱚ, 30 ᱡᱩᱱ ᱨᱮ ᱟᱹᱰᱤ ᱢᱟᱨᱟᱝ ᱫᱩᱨᱜᱷᱚᱴᱚᱱᱟ ᱜᱷᱚᱴᱟᱣᱱᱟ ᱥᱮ ᱟᱹᱰᱤ ᱢᱟᱨᱟᱝ ᱦᱤᱝᱥᱟ ᱦᱩᱭᱱᱟ᱾ ᱛᱚ ᱟᱹᱰᱤ ᱫᱩᱠ ᱟᱨ ᱟᱹᱰᱤ ᱠᱚᱥᱴᱚ ᱵᱩᱡᱷᱟᱹᱣ ᱮᱱᱟ ᱱᱚᱣᱟ ᱪᱤᱛᱟᱹᱨ ᱧᱮᱞ ᱠᱟᱛᱮ ᱵᱷᱚᱜᱽᱱᱟᱰᱤ ᱟᱛᱳ ᱨᱮ᱾ ᱛᱚ ᱱᱚᱣᱟ ᱫᱚ ᱟᱹᱰᱤ ᱠᱷᱟᱨᱟᱯ ᱦᱩᱭᱱᱟ, ᱟᱹᱰᱤ ᱵᱟᱹᱲᱤᱡ ᱦᱩᱭᱱᱟ ᱜᱟᱛᱮ ᱠᱚ᱾ ᱛᱚ ᱱᱚᱣᱟ ᱯᱤᱪᱷᱚᱱ ᱨᱮ ᱪᱮᱫ ᱨᱤᱡᱮᱱ ᱠᱟᱱᱟ ᱟᱨ ᱪᱮᱫ ᱢᱚᱠᱥᱚᱫ ᱠᱟᱱᱟ ᱟᱨ ᱪᱮᱫ ᱱᱚᱣᱟ ᱯᱞᱟᱱ ᱠᱟᱱ ᱛᱟᱠᱚᱣᱟ, ᱤᱧ ᱛᱷᱚᱲᱟ ᱠᱟᱹᱴᱤᱡ ᱤᱧ ᱞᱟᱹᱭ ᱟᱵᱚᱱᱟ᱾ ᱟᱨ ᱚᱠᱚᱭᱟᱜ ᱵᱷᱩᱞ ᱠᱟᱱᱟ, ᱚᱠᱚᱭᱟᱜ ᱫᱳᱥ ᱠᱟᱱᱟ, ᱚᱱᱟ ᱵᱷᱤᱰᱤᱭᱳ ᱛᱟᱞᱟᱛᱮ ᱡᱚᱛᱚ ᱤᱧ ᱞᱟᱹᱭ ᱟᱵᱚᱱᱟ ᱜᱟᱛᱮ ᱠᱚ᱾ ᱚᱱᱟ ᱵᱷᱤᱰᱤᱭᱳ ᱯᱨᱚᱛᱷᱚᱢ ᱠᱷᱚᱱ ᱞᱟᱦᱟ ᱫᱷᱟᱹᱨᱤᱡ ᱧᱮᱞ ᱛᱟᱵᱚᱱ, ᱛᱚᱵᱮ ᱵᱚᱱ ᱵᱩᱡᱷᱟᱹᱣ ᱫᱟᱲᱮᱭᱟᱜᱼᱟ, ᱵᱟᱠᱷᱟᱡ ᱵᱟᱵᱚᱱ ᱵᱩᱡᱷᱟᱹᱣ ᱫᱟᱲᱮᱭᱟᱜᱼᱟ᱾ ᱜᱟᱛᱮ ᱠᱚ, ᱱᱚᱣᱟ ᱯᱞᱟᱱ ᱞᱮᱠᱟᱛᱤᱧ ᱞᱟᱹᱭ ᱟᱵᱚᱱᱟ, ᱱᱚᱣᱟ ᱯᱞᱟᱱ ᱫᱚ ᱦᱩᱭᱩᱜ ᱠᱟᱱᱟ ᱯᱩᱨᱟᱹ ᱠᱤ ᱯᱩᱨᱟᱹ ᱵᱤᱡᱮᱯᱤ ᱭᱟᱜ ᱯᱞᱟᱱ ᱛᱟᱦᱮᱸ ᱠᱟᱱᱟ᱾ ᱱᱚᱣᱟ ᱨᱮᱫᱚ ᱯᱩᱨᱟᱹ ᱵᱤᱡᱮᱯᱤ ᱭᱟᱜ ᱯᱞᱟᱱ ᱠᱟᱱᱟ᱾ ᱟᱨ ᱱᱚᱣᱟ ᱠᱚ ᱠᱷᱚᱡᱚᱜ ᱠᱟᱱ ᱛᱟᱦᱮᱸᱫ ᱵᱤᱡᱮᱯᱤ ᱨᱮᱱ ᱦᱚᱲ ᱡᱮ ᱚᱸᱰᱮ ᱢᱤᱫᱴᱮᱱ ᱦᱤᱝᱥᱟ ᱵᱚᱱ ᱦᱩᱭ ᱦᱚᱪᱚᱭᱟ ᱟᱨ ᱚᱱᱟ ᱛᱟᱞᱟᱛᱮ ᱟᱵᱚ ᱥᱚᱨᱠᱟᱨ ᱵᱚᱱ ᱫᱟᱵᱟᱣᱮᱭᱟ ᱟᱨ ᱥᱚᱨᱠᱟᱨ ᱵᱚᱱ ᱚᱯᱚᱢᱟᱱᱮᱭᱟ ᱥᱮ ᱥᱚᱨᱠᱟᱨ ᱵᱚᱱ ᱢᱟᱱᱮ ᱠᱷᱟᱨᱟᱯ ᱢᱮᱫ ᱛᱮᱠᱚ ᱧᱮᱞᱮᱭᱟ ᱡᱷᱟᱲᱠᱷᱚᱸᱰ ᱨᱮᱱ ᱦᱚᱲ ᱥᱮ ᱚᱱᱟ ᱠᱚᱨᱮᱱ, ᱚᱱᱟ ᱨᱮᱱᱟᱜ ᱩᱱᱠᱩᱣᱟᱜ ᱯᱞᱟᱱ ᱛᱟᱦᱮᱸ ᱠᱟᱱ ᱛᱟᱠᱚᱣᱟ᱾ ᱱᱚᱣᱟ ᱯᱞᱟᱱ ᱯᱩᱨᱟᱹ ᱠᱤ ᱯᱩᱨᱟᱹ ᱥᱟᱠᱥᱮᱥᱯᱷᱩᱞ ᱦᱩᱭᱮᱱ ᱛᱟᱠᱚᱣᱟ᱾ ᱚᱱᱟ ᱛᱟᱭᱱᱚᱢ ᱨᱮᱱᱟᱜ ᱨᱤᱡᱮᱱ ᱦᱩᱭᱩᱜ ᱠᱟᱱᱟ, ᱯᱨᱚᱛᱷᱚᱢ ᱜᱟᱹᱞᱟᱹᱛᱤ ᱠᱟᱹᱢᱤ ᱠᱟᱫᱟ, ᱡᱟᱦᱟᱸ ᱞᱟᱹᱭ ᱠᱟᱱᱟ ᱪᱷᱳᱴᱳ ᱵᱚᱝᱥᱚ ᱠᱟᱱᱟᱧ ᱤᱧ ᱫᱚ, ᱥᱮ ᱟᱴᱷᱮ ᱵᱚᱝᱥᱚ ᱠᱟᱹᱱᱟᱹᱧ᱾ ᱛᱚ ᱱᱚᱣᱟ ᱨᱮ ᱢᱮᱱ ᱢᱚᱱᱰᱚᱞ ᱠᱩᱢᱟᱨ ᱢᱩᱨᱢᱩ ᱟᱥᱚᱞ ᱵᱷᱩᱞ ᱦᱩᱭᱩᱜ ᱠᱟᱱᱟ, ᱱᱚᱣᱟ ᱨᱮ ᱜᱟᱹᱞᱛᱤ ᱦᱩᱭᱩᱜ ᱠᱟᱱ ᱛᱟᱭᱟ ᱩᱱᱤᱭᱟᱜ᱾ ᱩᱱᱤ ᱵᱤᱡᱮᱯᱤ ᱪᱟᱞᱟᱣ ᱠᱟᱛᱮ ᱚᱱᱟ ᱢᱟᱨᱟᱝ ᱵᱷᱩᱞ ᱠᱟᱱ ᱛᱟᱭᱟ᱾ ᱟᱢ ᱫᱚ ᱢᱤᱫᱴᱮᱱ ᱥᱤᱫᱩ ᱠᱟᱹᱱᱦᱩ ᱦᱩᱞ ᱯᱷᱩᱞᱳ ᱡᱷᱟᱱᱳ ᱛᱟᱠᱚ ᱨᱮᱱ ᱵᱚᱝᱥᱚᱡᱽ ᱨᱮᱱ ᱦᱚᱲ ᱠᱟᱱᱟᱢ, ᱛᱚᱢ ᱞᱮᱠᱷᱟᱜ ᱠᱟᱱᱟ ᱞᱟᱹᱭ ᱫᱟᱢ᱾ ᱛᱚ ᱚᱱᱟ ᱞᱮᱠᱟ ᱛᱮᱫᱚ ᱟᱢ ᱫᱚ ᱨᱟᱡᱽᱱᱤᱛᱤ ᱪᱟᱞᱟᱣ ᱨᱮᱫᱚ ᱮᱠᱫᱚᱢ ᱞᱟᱹᱠᱛᱤ ᱜᱮ ᱵᱟᱝ ᱛᱟᱦᱮᱸ ᱠᱟᱱ ᱛᱟᱢᱟ᱾ ᱟᱢ ᱢᱤᱫᱴᱮᱱ ᱥᱚᱝᱜᱚᱴᱷᱚᱱ ᱠᱚᱨᱟᱣ ᱢᱮ, ᱥᱚᱝᱜᱚᱴᱷᱚᱱ ᱫᱟᱨᱟᱭ ᱛᱮ ᱟᱢ ᱚᱱᱟ ᱢᱮᱱᱴᱮᱱ ᱢᱮ, ᱪᱟᱞᱟᱣ ᱢᱮ᱾ ᱞᱟᱦᱟᱛᱮᱢ ᱪᱟᱞᱟᱣ ᱠᱟᱱ ᱛᱟᱦᱮᱸ, ᱟᱹᱰᱤ ᱱᱟᱯᱟᱭᱮᱢ ᱠᱟᱹᱢᱤ ᱠᱟᱱ ᱛᱟᱦᱮᱸ, ᱠᱤᱱᱛᱩ ᱡᱮᱦᱮᱛᱩ ᱵᱤᱡᱮᱯᱤ ᱨᱮᱢ ᱡᱚᱭᱮᱱ ᱠᱟᱫᱟ ᱞᱟᱞᱚᱪ ᱨᱮ, ᱛᱚ ᱱᱚᱣᱟ ᱯᱚᱨ ᱠᱷᱚᱡ ᱜᱮ ᱟᱢᱟᱜ ᱵᱚᱲᱟ ᱫᱤᱱ ᱥᱮ ᱠᱷᱟᱨᱟᱯ ᱫᱤᱱ ᱚᱱᱟ ᱥᱩᱨᱩ ᱛᱮ ᱪᱟᱞᱟᱣ ᱮᱱ ᱛᱟᱭᱟ᱾ ᱛᱚ ᱟᱥᱛᱮ ᱟᱥᱛᱮ ᱛᱮ ᱱᱩᱭ ᱢᱟᱱᱮ ᱮᱢᱚᱱ ᱠᱚ ᱯᱩᱛᱩᱞ ᱞᱮᱠᱟ ᱠᱚ ᱢᱟᱱᱮ ᱠᱚ ᱱᱟᱪᱟᱣ ᱤᱫᱤ ᱠᱟᱱᱟ, ᱥᱮ ᱩᱱᱤ ᱮᱢᱚᱱ ᱯᱞᱟᱱ ᱨᱮᱠᱚ ᱯᱷᱟᱸᱥᱟᱣ ᱤᱫᱤ ᱠᱟᱱᱟ, ᱚᱱᱟ ᱯᱷᱟᱸᱥᱟᱜ ᱠᱟᱱᱟ ᱠᱚ᱾ ᱟᱨ ᱚᱱᱟ ᱠᱚᱨᱮᱱ ᱡᱟᱦᱟᱸᱭ ᱠᱚ ᱢᱮᱱᱟᱜ ᱠᱟᱜ ᱠᱚᱣᱟ ᱵᱷᱚᱜᱽᱱᱟᱰᱤ ᱟᱹᱛᱩ ᱠᱚᱨᱮᱱ ᱡᱟᱦᱟᱸᱭ ᱢᱟᱱᱮ ᱟᱵᱚᱨᱮᱱ ᱟᱢ ᱱᱟᱜᱚᱨᱤᱠ ᱥᱮ ᱡᱟᱦᱟᱸᱭ ᱟᱵᱚ ᱯᱟᱵᱽᱞᱤᱠ, ᱩᱱᱠᱩ ᱠᱚ ᱯᱷᱟᱸᱥᱟᱣ ᱦᱚᱪᱚ ᱠᱟᱱᱟ᱾ ᱚᱱᱟ ᱛᱟᱞᱟᱛᱮ ᱩᱱᱠᱩ ᱦᱟᱹᱱᱤᱭᱟᱜ ᱠᱟᱛᱷᱟ ᱛᱮ ᱪᱟᱞᱟᱣ ᱠᱟᱛᱮ ᱩᱱᱤ ᱟᱵᱟᱨ ᱱᱤᱛᱚᱜ ᱚᱸᱰᱮ ᱡᱟᱦᱟᱸ ᱠᱚ ᱫᱟᱞ ᱠᱚ ᱡᱚᱢ ᱠᱟᱫᱟ, ᱪᱤᱞᱤ ᱵᱟᱠᱚ ᱢᱟᱱᱮ ᱠᱟᱹᱴᱤᱡ ᱞᱟᱹᱴᱩ ᱡᱚᱛᱚ ᱠᱚ ᱫᱟᱞ ᱠᱟᱜ ᱠᱚᱣᱟ ᱥᱟᱢᱱᱮ᱾ ᱛᱚ ᱱᱚᱣᱟ ᱫᱚ ᱯᱩᱨᱟᱹ ᱠᱤ ᱯᱩᱨᱟᱹ ᱢᱚᱱᱰᱚᱞ ᱠᱩᱢᱟᱨᱟᱜ ᱫᱳᱥ ᱠᱷᱟᱹᱛᱤᱨ ᱛᱮ ᱱᱚᱣᱟ ᱫᱚ ᱦᱩᱭ ᱠᱟᱱᱟ᱾ ᱯᱨᱳᱜᱨᱟᱢ ᱦᱩᱭ ᱦᱚᱪᱚ ᱠᱟᱛᱮ ᱦᱩᱭ ᱦᱚᱪᱚᱭᱮᱫᱟᱭ, ᱴᱷᱤᱠ ᱜᱮᱭᱟ, ᱚᱱᱟ ᱫᱚ ᱠᱳᱱᱳ ᱤᱭᱟᱹ ᱵᱟᱝ ᱛᱟᱦᱮᱸ ᱠᱟᱱᱟ, ᱠᱤᱱᱛᱩ ᱱᱚᱰᱮ ᱟᱵᱚ ᱱᱮᱛᱟ ᱯᱮᱲᱟ ᱞᱮᱠᱟᱛᱮ ᱟᱹᱜᱩᱭᱟ ᱨᱚᱵᱤᱱ ᱟᱨ ᱪᱟᱹᱢᱯᱟᱹᱭ ᱥᱚᱨᱮᱱ ᱱᱮᱛᱟ ᱠᱷᱟᱹᱛᱤᱨ ᱛᱮ ᱦᱮᱢᱚᱱᱛᱚ ᱥᱚᱨᱠᱟᱨ ᱫᱚ ᱱᱩᱱ ᱢᱟᱨᱟᱝ ᱥᱴᱮᱯ ᱮ ᱨᱟᱠᱟᱵ ᱠᱟᱫᱟ᱾ ᱵᱷᱚᱜᱽᱱᱟᱰᱤ ᱨᱮᱱ ᱡᱟᱦᱟᱸᱭ ᱢᱟᱹᱡᱷᱤ ᱯᱟᱨᱜᱟᱱᱟ ᱦᱚᱲ ᱢᱮᱱᱟᱜ ᱠᱟᱜ ᱠᱚᱣᱟ ᱥᱮ ᱚᱸᱰᱮ ᱡᱟᱦᱟᱸ ᱥᱚᱢᱤᱛᱤ ᱢᱮᱱᱟᱜᱼᱟ, ᱩᱱᱠᱩ ᱠᱚᱣᱟᱜ ᱱᱚᱣᱟ ᱥᱴᱮᱯ ᱦᱟᱛᱟᱣ ᱫᱚᱨᱠᱟᱨ ᱛᱟᱦᱮᱸ ᱠᱟᱱᱟ ᱡᱮ ᱱᱚᱰᱮ ᱫᱚ ᱠᱳᱱᱳ ᱨᱟᱡᱽᱱᱤᱛᱤᱭᱟᱜ ᱯᱚᱛᱟᱠᱟ ᱥᱮ ᱨᱟᱡᱽᱱᱤᱛᱤᱭᱟᱜ ᱪᱷᱚᱵᱤ ᱮᱠᱟᱞ ᱛᱮᱜᱮ ᱢᱟᱱᱟ ᱜᱮᱭᱟ, ᱯᱩᱨᱟᱹ ᱮᱞᱟᱣ ᱠᱟᱛᱮ ᱱᱚᱣᱟ ᱞᱟᱹᱭ ᱫᱚᱨᱠᱟᱨ ᱛᱟᱦᱮᱸ ᱠᱟᱱᱟ᱾ ᱟᱨ ᱯᱩᱨᱟᱹ ᱠᱤ ᱯᱩᱨᱟᱹ ᱵᱟᱱᱟᱨ ᱛᱚᱨᱯᱷᱟ, ᱡᱮᱢᱚᱱ ᱵᱤᱡᱮᱯᱤ ᱡᱟᱦᱟᱸᱭᱟᱜ ᱜᱮ ᱠᱳᱱᱳ ᱨᱟᱡᱽᱱᱤᱛᱤᱭᱟᱜ ᱱᱚᱰᱮ ᱯᱚᱛᱟᱠᱟ ᱥᱮ ᱵᱮᱱᱟᱨ ᱠᱚ ᱱᱚᱰᱮ ᱞᱟᱜᱟᱣ ᱯᱩᱨᱟᱹ ᱵᱚᱱᱫᱚ ᱜᱮᱭᱟ ᱥᱮ ᱢᱟᱱᱟ ᱜᱮᱭᱟ᱾ ᱱᱚᱣᱟ ᱯᱩᱨᱟᱹ ᱡᱩᱫᱤ ᱱᱚᱣᱟ ᱠᱷᱚᱵᱚᱨ ᱯᱩᱨᱟᱹ ᱵᱷᱚᱜᱽᱱᱟᱰᱤ ᱨᱮ ᱱᱚᱣᱟ ᱠᱷᱚᱵᱚᱨ ᱢᱟᱱᱮ ᱯᱟᱥᱱᱟᱣ ᱞᱮᱱᱠᱷᱟᱡ ᱥᱮ ᱯᱟᱥᱱᱟᱣ ᱮᱢ ᱫᱚᱨᱠᱟᱨ ᱛᱟᱦᱮᱸ ᱠᱟᱱᱟ᱾ ᱚᱱᱟ ᱛᱟᱭᱱᱚᱢ ᱡᱟᱦᱟᱸ ᱚᱸᱰᱮ ᱠᱚ ᱪᱟᱞᱟᱣ ᱦᱮᱡ ᱠᱟᱱᱟ ᱨᱟᱡᱽᱱᱤᱛᱤ, ᱢᱟᱱᱮ ᱨᱟᱡᱽᱱᱤᱛᱤ ᱨᱮᱱ ᱱᱮᱛᱟ ᱠᱚ ᱚᱸᱰᱮ ᱢᱩᱠᱷᱭᱚᱢᱚᱱᱛᱨᱤ ᱦᱳᱠ ᱡᱟᱦᱟᱸᱭ ᱜᱮ ᱚᱸᱰᱮ ᱠᱚ ᱪᱟᱞᱟᱣ ᱠᱟᱛᱮ ᱢᱟᱞᱟ ᱠᱚ ᱦᱚᱨᱚᱜ ᱠᱟᱜ ᱠᱟᱱᱟ᱾ ᱛᱚ ᱱᱚᱣᱟ ᱚᱵᱷᱟᱥ ᱱᱚᱣᱟ ᱞᱟᱦᱟ ᱠᱷᱚᱡ ᱜᱮ ᱦᱮᱱᱟᱜᱼᱟ᱾ ᱚᱱᱟ ᱠᱷᱟᱹᱛᱤᱨ ᱛᱮ ᱱᱚᱣᱟ ᱱᱤᱛᱚᱜ ᱵᱟᱨ ᱛᱚᱨᱯᱷᱟ ᱦᱩᱭᱮᱱ ᱛᱮ ᱱᱤᱛᱚᱜ ᱦᱮᱢᱚᱱᱛᱚ ᱥᱚᱨᱠᱟᱨ ᱠᱚ ᱢᱟᱱᱟ ᱠᱮᱫᱮᱭᱟ᱾ ᱟᱨ ᱥᱮ ᱩᱱᱠᱩ ᱠᱚ ᱠᱚᱨᱟᱣᱮᱫ ᱠᱟᱱ ᱛᱟᱦᱮᱸᱜᱼᱟ ᱯᱨᱳᱜᱨᱟᱢ, ᱦᱟᱱᱠᱩ ᱢᱟᱱᱮ ᱠᱤ ᱨᱟᱡᱽᱱᱤᱛᱤ, ᱵᱟᱱᱟᱨ ᱨᱟᱡᱽᱱᱤᱛᱤ ᱢᱚᱫᱽᱫᱷᱮ ᱜᱮ ᱱᱚᱣᱟ ᱵᱤᱥᱟᱞ ᱢᱟᱱᱮ ᱴᱟᱠᱠᱟᱨ ᱦᱩᱭ ᱠᱟᱱ ᱛᱟᱹᱠᱤᱱᱟ᱾ ᱩᱱᱠᱩ ᱦᱟᱱᱛᱮᱱ ᱠᱚ ᱵᱤᱡᱮᱯᱤ ᱠᱚ ᱢᱮᱱᱫᱟ ᱟᱞᱮ ᱞᱮ ᱠᱚᱨᱟᱣ ᱦᱚᱪᱚᱭᱟ, ᱟᱨ ᱱᱩᱠᱩ ᱠᱚ ᱡᱮᱮᱢᱮᱢ ᱠᱚ ᱢᱮᱱᱫᱟ ᱟᱞᱮ ᱞᱮ ᱠᱚᱨᱟᱣ ᱦᱚᱪᱚᱭᱟ᱾ ᱛᱚ ᱱᱚᱣᱟ ᱠᱷᱟᱹᱛᱤᱨ ᱛᱮ ᱱᱚᱣᱟ ᱵᱮᱥᱤ ᱱᱚᱰᱮ ᱡᱷᱟᱢᱮᱞᱟ ᱫᱚ ᱥᱨᱤᱥᱴᱤᱭᱮᱱᱟ᱾ ᱟᱨ ᱚᱱᱟ ᱥᱨᱤᱥᱴᱤ ᱠᱟᱨᱚᱱ ᱛᱮ ᱱᱤᱛᱚᱜ ᱦᱟᱹᱱᱤ ᱟᱭᱟᱜ ᱫᱟᱲᱮ ᱯᱨᱚᱭᱳᱜᱽ ᱠᱮᱫᱟ ᱟᱨ ᱱᱩᱠᱩ ᱦᱚᱸ ᱟᱠᱚᱣᱟᱜ ᱫᱟᱲᱮ ᱠᱚ ᱯᱨᱚᱭᱳᱜᱽ ᱫᱟ᱾ ᱟᱨ ᱢᱟᱡᱷᱠᱷᱟᱱᱮ ᱨᱮ ᱟᱵᱚ ᱞᱮᱠᱟᱱ ᱨᱮᱸᱜᱮᱡ ᱦᱚᱲ ᱚᱸᱰᱮ ᱫᱟᱞ ᱠᱚ ᱡᱚᱢ ᱠᱟᱫᱟ᱾ ᱛᱚ ᱱᱤᱛᱚᱜ ᱪᱮᱫ ᱦᱩᱭᱱᱟ? ᱱᱤᱛᱚᱜ ᱱᱚᱛᱮ ᱠᱷᱚᱱ ᱦᱚᱸ ᱩᱱᱠᱩ ᱪᱮᱫ ᱦᱚᱸ ᱵᱟᱠᱚ ᱥᱟᱦᱟᱡᱽᱡᱚ ᱵᱟᱠᱚ ᱧᱟᱢᱟ, ᱱᱚᱛᱮ ᱪᱮᱫ ᱦᱚᱸ ᱥᱟᱦᱟᱡᱽᱡᱚ ᱵᱟᱠᱚ ᱧᱟᱢᱟ᱾ ᱞᱟᱥᱴᱮ ᱟᱠᱚᱣᱟᱜ ᱠᱷᱚᱨᱪᱟ ᱛᱮᱜᱮ ᱨᱟᱱ ᱠᱚ ᱡᱚᱛᱚ ᱨᱟᱱ ᱵᱤᱥ ᱦᱩᱭᱩᱜ ᱛᱟᱠᱚᱣᱟ᱾ ᱛᱚ ᱱᱚᱣᱟ ᱟᱹᱰᱤ ᱢᱟᱨᱟᱝ ᱱᱚᱰᱮ ᱢᱤᱫᱴᱮᱱ ᱥᱚᱲᱡᱚᱱᱛᱨᱚ ᱦᱩᱭᱱᱟ᱾ ᱛᱚ ᱚᱱᱟ ᱛᱟᱭᱱᱚᱢ ᱱᱤᱛᱚᱜ ᱪᱟᱨᱤᱫᱤᱠ ᱠᱚ ᱧᱮᱞᱚᱜ ᱠᱟᱱᱟ ᱦᱮᱢᱚᱱᱛᱚ ᱥᱚᱨᱠᱟᱨ, ᱢᱟᱱᱮ ᱦᱮᱢᱚᱱᱛᱚ ᱥᱚᱨᱮᱱ ᱵᱤᱨᱩᱫᱷ ᱨᱮ ᱱᱤᱛᱚᱜ ᱡᱟᱦᱟᱸᱭ ᱠᱚ ᱵᱤᱡᱮᱯᱤ ᱠᱚ ᱥᱟᱯᱳᱨᱴᱟ, ᱩᱱᱠᱩ ᱠᱚ ᱮᱠᱷᱚᱱ ᱡᱩᱞᱩᱥ ᱠᱚ ᱩᱰᱩᱠ ᱫᱟ ᱥᱮ ᱯᱩᱛᱞᱟ ᱠᱚ ᱫᱚᱦᱚᱱᱮᱫ ᱠᱟᱱ ᱛᱟᱭᱟ᱾ ᱛᱚ ᱱᱚᱣᱟ ᱠᱚ ᱧᱮᱞᱚᱜ ᱠᱟᱱᱟ᱾ ᱯᱞᱟᱱ ᱥᱟᱠᱥᱮᱥᱯᱷᱩᱞ ᱠᱟᱱᱟ᱾ ᱱᱤᱛᱚᱜ ᱛᱚ ᱡᱚᱛᱚ ᱦᱚᱲᱟᱜ ᱢᱚᱱ ᱨᱮᱜᱮ ᱤᱱᱟᱹᱜᱮ ᱵᱤᱥ ᱱᱤᱛᱚᱜ ᱠᱚ ᱰᱷᱩᱠᱟᱹᱣ ᱫᱟ ᱡᱮ ᱦᱮᱢᱚᱱᱛᱚ ᱥᱚᱨᱮᱱ ᱜᱮ ᱵᱟᱹᱲᱤᱡ ᱜᱮᱭᱟ ᱥᱮ ᱱᱚᱣᱟ ᱥᱚᱨᱠᱟᱨ ᱜᱮ ᱵᱟᱝ ᱵᱷᱟᱜᱮᱭᱟ᱾ ᱛᱚ ᱚᱱᱠᱟ ᱞᱮᱠᱟᱛᱮ ᱱᱤᱛᱚᱜ ᱵᱚᱱ ᱵᱩᱡᱷᱟᱹᱣ ᱫᱟᱲᱮᱭᱟᱜ ᱠᱟᱱᱟ ᱛᱤᱱ ᱢᱟᱨᱟᱝ ᱯᱞᱟᱱ, ᱛᱤᱱ ᱢᱟᱨᱟᱝ ᱯᱞᱟᱱ ᱠᱚ ᱱᱚᱣᱟ ᱠᱚ ᱞᱟᱦᱟ ᱠᱷᱚᱡ ᱜᱮ ᱱᱚᱣᱟ ᱠᱚ ᱪᱤᱱᱛᱟᱹ ᱵᱷᱟᱵᱽᱱᱟ ᱠᱟᱛᱮ ᱠᱚ ᱥᱟᱯᱲᱟᱣ ᱟᱠᱟᱫ ᱛᱟᱦᱮᱸᱜᱼᱟ᱾ ᱛᱚ ᱚᱱᱟ ᱥᱟᱯᱲᱟᱣ ᱨᱮ ᱱᱤᱛᱚᱜ ᱩᱱᱠᱩ ᱠᱚ ᱡᱤᱛᱠᱟᱹᱨ ᱮᱱᱟ᱾ ᱛᱚ ᱟᱯᱮᱭᱟᱜ ᱢᱚᱱᱨᱮ ᱪᱮᱫ ᱢᱮᱱᱟᱜ ᱟᱠᱟᱫ ᱛᱟᱯᱮᱭᱟ, ᱠᱚᱢᱮᱱᱴ ᱠᱟᱛᱮ ᱞᱟᱹᱭ ᱦᱚᱪᱚᱧ ᱛᱟᱵᱚᱱ ᱯᱮ, ᱱᱚᱣᱟ ᱠᱚ ᱴᱷᱤᱠ ᱜᱮᱭᱟ ᱥᱮ ᱵᱮᱴᱷᱤᱠ ᱜᱮᱭᱟ᱾ ᱟᱨ ᱢᱮᱱ ᱠᱟᱛᱷᱟ ᱦᱩᱭᱩᱜ ᱠᱟᱱᱟ, ᱚᱸᱰᱮ ᱪᱤᱞᱤ ᱦᱚᱸ ᱡᱟᱦᱟᱸᱭ ᱢᱟᱱᱮ ᱥᱚᱨᱠᱟᱨᱟᱜ ᱡᱟᱦᱟᱸᱭ ᱟᱫᱮᱥ ᱮ ᱮᱢ ᱠᱟᱫᱟ ᱫᱟᱞ ᱦᱚᱪᱚ ᱞᱟᱹᱜᱤᱫ ᱥᱮ ᱡᱟᱦᱟᱸ ᱜᱮᱥ ᱚᱸᱰᱮ ᱠᱚ ᱟᱲᱟᱜ ᱠᱟᱫᱟ, ᱛᱚ ᱱᱚᱣᱟ ᱨᱮ ᱦᱮᱢᱚᱱᱛᱚ ᱥᱚᱨᱮᱱ ᱦᱚᱸ ᱱᱚᱣᱟ ᱫᱚ ᱟᱹᱰᱤ ᱵᱟᱹᱲᱤᱡ ᱮ ᱠᱟᱹᱢᱤ ᱠᱟᱫᱟ, ᱠᱟᱨᱚᱱ ᱱᱚᱰᱮ ᱫᱚ ᱟᱵᱚᱨᱮᱱ ᱦᱚᱲ ᱜᱮᱛᱚ ᱫᱟᱞ ᱠᱚ ᱡᱚᱢ ᱮᱫᱟ, ᱮᱴᱟᱜ ᱦᱚᱲ ᱫᱚ ᱵᱟᱝ᱾ ᱟᱨ ᱟᱢ ᱦᱚᱸ ᱦᱚᱲ ᱠᱟᱱ ᱜᱮᱭᱟ, ᱦᱚᱲ ᱢᱚᱱᱛᱨᱤ, ᱢᱩᱠᱠᱷᱚᱢᱚᱱᱛᱨᱤ ᱠᱟᱱ ᱜᱮᱭᱟᱢ᱾ ᱛᱚ ᱱᱚᱣᱟ ᱪᱤᱱᱛᱟᱹ ᱵᱷᱟᱵᱽᱱᱟ ᱠᱟᱛᱮ ᱱᱚᱰᱮ ᱢᱮᱱ ᱞᱟᱹᱠᱛᱤ ᱛᱟᱦᱮᱸ ᱠᱟᱱᱟ᱾ ᱚᱱᱟ ᱛᱟᱭᱱᱚᱢ ᱡᱟᱦᱟᱸᱭ ᱠᱟᱹᱴᱤᱡ ᱠᱟᱹᱴᱤᱡ ᱜᱤᱫᱽᱨᱟᱹ ᱠᱚ ᱫᱟᱞ ᱦᱚᱪᱚ ᱠᱟᱜ ᱠᱚ, ᱱᱚᱣᱟ ᱦᱚᱸ ᱢᱮᱱ ᱫᱚᱨᱠᱟᱨ ᱛᱟᱦᱮᱸ ᱠᱟᱱᱟ, ᱠᱟᱹᱴᱤᱡ ᱜᱤᱫᱽᱨᱟᱹ ᱠᱚᱫᱚ ᱟᱞᱚᱯᱮ ᱫᱟᱞ ᱠᱚᱣᱟ ᱟᱨ ᱢᱚᱴᱟᱢᱩᱴᱤ ᱵᱚᱛᱚᱨ ᱦᱚᱪᱚ ᱠᱚᱯᱮ, ᱚᱱᱠᱟ ᱞᱮᱠᱟ᱾ ᱛᱚ ᱠᱟᱹᱴᱤᱡ ᱜᱤᱫᱽᱨᱟᱹ ᱠᱚ ᱦᱚᱸ ᱵᱟᱠᱚ ᱟᱲᱟᱜ ᱠᱟᱜ ᱠᱚᱣᱟ᱾ ᱟᱨ ᱱᱚᱣᱟ ᱛᱟᱦᱮᱸ ᱠᱟᱱᱟ ᱨᱤᱡᱮᱱ᱾ ᱟᱨ ᱚᱱᱟ ᱛᱟᱭᱱᱚᱢ ᱡᱟᱦᱟᱸ ᱠᱚ ᱞᱟᱹᱭᱫᱟ ᱥᱴᱮᱡᱽ ᱨᱮ ᱡᱟᱦᱟᱸ ᱦᱚᱲ ᱠᱚ ᱜᱨᱮᱯᱛᱟᱨ ᱠᱟᱜ ᱠᱚᱣᱟ, ᱩᱱᱠᱩ ᱫᱚ ᱠᱳᱱᱳ ᱵᱷᱩᱞ ᱦᱚᱸ ᱵᱟᱝ ᱛᱟᱦᱮᱸ ᱠᱟᱱᱟ, ᱟᱨ ᱩᱱᱠᱩ ᱫᱚ ᱠᱳᱱᱳ ᱫᱳᱥ ᱦᱚᱸ ᱵᱟᱝ ᱛᱟᱦᱮᱸ ᱠᱟᱱᱟ᱾ ᱢᱮᱱ ᱠᱟᱛᱮ ᱩᱱᱠᱩ ᱜᱨᱮᱯᱛᱟᱨ ᱠᱟᱛᱮ ᱦᱚᱸ ᱱᱚᱣᱟ ᱟᱹᱰᱤ ᱢᱟᱨᱟᱝ ᱵᱷᱩᱞ ᱠᱟᱹᱢᱤ ᱠᱟᱫᱟ ᱱᱚᱣᱟ ᱥᱚᱨᱠᱟᱨ᱾ ᱛᱚ ᱱᱚᱣᱟ ᱠᱤᱪᱷᱩ ᱠᱤᱪᱷᱩ ᱠᱟᱹᱴᱤᱡ ᱠᱟᱹᱴᱤᱡ ᱡᱤᱱᱤᱥ ᱞᱟᱹᱭ ᱢᱟᱱᱮ ᱮᱢᱚᱱ ᱞᱟᱹᱴᱩ ᱡᱤᱱᱤᱥ ᱱᱚᱰᱮ ᱵᱮᱱᱟᱣ ᱮᱱᱟ᱾ ᱛᱚ ᱱᱚᱣᱟ ᱫᱚ ᱟᱹᱰᱤ ᱟᱸᱴ ᱜᱮ ᱢᱟᱱᱮ ᱚᱯᱚᱢᱟᱱᱡᱚᱱᱚᱠ ᱟᱨ ᱟᱹᱰᱤ ᱞᱟᱡᱟᱣ ᱯᱟᱲᱟ ᱜᱮ ᱵᱩᱡᱷᱟᱹᱜ ᱠᱟᱱᱟ᱾ ᱟᱨ ᱚᱱᱟ ᱦᱚᱸ ᱚᱱᱟ ᱱᱚᱝᱠᱟᱱ ᱫᱤᱱ ᱨᱮ᱾ ᱛᱚ ᱞᱟᱦᱟ ᱥᱮᱫ ᱪᱮᱫ ᱪᱤᱠᱟᱹᱜ ᱠᱟᱱᱟ ᱦᱟᱸᱜ ᱟᱵᱚ ᱵᱚᱱ ᱵᱟᱲᱟᱭ ᱧᱟᱢ ᱫᱟᱲᱮᱭᱟᱜᱼᱟ᱾ ᱡᱩᱫᱤ ᱠᱚ ᱵᱷᱤᱰᱤᱭᱳ ᱠᱚ ᱠᱩᱥᱤᱭᱟᱜᱼᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱱᱚᱣᱟ ᱫᱚ ᱤᱧᱟᱹᱜ ᱚᱯᱤᱱᱤᱭᱚᱱ ᱠᱟᱱᱟ᱾ ᱛᱚ ᱟᱯᱮ ᱠᱚ ᱠᱚᱢᱮᱱᱴ ᱠᱟᱛᱮ ᱞᱟᱹᱭ ᱵᱟᱲᱟᱭ ᱦᱚᱪᱚ ᱛᱟᱵᱚᱱ ᱯᱮ, ᱟᱯᱮ ᱠᱚᱣᱟᱜ ᱚᱯᱤᱱᱤᱭᱚᱱ ᱪᱮᱫ ᱠᱟᱱᱟ᱾ ᱛᱚ ᱚᱠᱚᱭ ᱥᱚᱨᱠᱟᱨ ᱴᱷᱤᱠᱟ, ᱚᱠᱚᱭ ᱥᱚᱨᱠᱟᱨ ᱵᱟᱭ ᱴᱷᱤᱠᱟ᱾ ᱤᱧᱟᱹᱜ ᱤᱧᱟᱹᱜ ᱯᱩᱨᱟᱹ ᱚᱯᱤᱱᱤᱭᱚᱱ ᱫᱚ ᱤᱧ ᱫᱚ JMM ᱦᱚᱸ ᱵᱟᱹᱧ ᱥᱟᱯᱳᱨᱴᱮᱭᱟ ᱟᱨ BJP ᱦᱚᱸ ᱵᱟᱹᱧ ᱥᱟᱯᱳᱨᱴᱮᱭᱟ᱾ ᱛᱚ ᱤᱧ ᱫᱚ ᱥᱚᱨᱠᱟᱨ ᱜᱮ, ᱱᱩᱠᱩ ᱫᱚ ᱥᱚᱨᱠᱟᱨ ᱢᱟᱱᱮ ᱱᱩᱠᱩ ᱫᱚ ᱮᱠᱮᱱ ᱫᱩ ᱱᱚᱢᱵᱚᱨ ᱢᱟᱞ ᱠᱟᱱᱟ ᱠᱚ᱾ ᱛᱚ ᱚᱱᱟ ᱤᱧ ᱫᱚ ᱚᱠᱚᱭ ᱦᱚᱸ ᱵᱟᱹᱧ ᱥᱟᱯᱳᱨᱴ ᱠᱮᱭᱟ᱾ ᱤᱧ ᱫᱚ ᱥᱟᱯᱳᱨᱴᱚᱜᱼᱟ ᱟᱵᱚᱣᱟᱜ ᱱᱤᱡᱚᱥᱥᱚ ᱥᱚᱝᱜᱚᱴᱷᱚᱱ ᱡᱟᱦᱟᱸᱭ ᱵᱟᱭ ᱟᱹᱠᱷᱨᱤᱧᱚᱜᱼᱟ, ᱚᱱᱟᱜᱮ᱾ ᱛᱚ ᱞᱟᱦᱟ ᱥᱮᱫ ᱞᱟᱦᱟᱜ ᱛᱟᱵᱚᱱ ᱯᱮ ᱟᱨ ᱥᱟᱱᱟᱢ ᱠᱚᱜᱮ ᱦᱩᱞ ᱡᱚᱦᱟᱨ ᱪᱟᱞ ᱵᱚᱱᱟ᱾ ᱚᱱᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾